ᱜᱟᱛᱮ ᱠᱚ, ᱥᱟᱠᱨᱟᱛ ᱥᱟᱠᱟᱢ ᱦᱮᱡ ᱞᱮ ᱦᱮᱡ ᱟᱠᱟᱱᱟ᱾ ᱵᱟᱵᱟ, ᱚᱠᱟ ᱛᱮᱢ ᱦᱮᱡ ᱠᱟᱱᱟ ᱞᱟᱹᱭ ᱢᱮᱥᱮ? ᱞᱟᱹᱭ ᱢᱮ ᱥᱟᱠᱨᱟᱛ, ᱞᱟᱹᱭ ᱢᱮ ᱥᱟᱠᱟᱢ ᱦᱮᱡ ᱞᱮ ᱦᱮᱡ ᱠᱟᱱᱟ, ᱞᱟᱹᱭ ᱢᱮ᱾ ᱟᱯᱮ ᱥᱟᱠᱟᱢ ᱯᱮ ᱦᱮᱡ ᱫᱟ ᱥᱮ ᱵᱟᱝ? ᱦᱳᱭ, ᱟᱞᱮ ᱫᱚ ᱱᱚᱜᱼᱚᱭ ᱥᱟᱨᱡᱚᱢ ᱵᱤᱨ ᱨᱮ ᱢᱮᱱᱟᱜ ᱞᱮᱭᱟ, ᱥᱟᱨᱡᱚᱢ ᱵᱤᱨ᱾ ᱥᱟᱨᱡᱚᱢ ᱵᱤᱨ ᱠᱚᱯᱮ ᱧᱮᱞ ᱠᱟᱫᱟ ᱥᱮ ᱵᱟᱝ? ᱚᱱᱠᱟ ᱥᱟᱨᱡᱚᱢ ᱥᱟᱠᱟᱢ, ᱱᱚᱜᱼᱚᱭ ᱥᱟᱨᱡᱚᱢ ᱫᱟᱨᱮ, ᱱᱚᱜᱼᱚᱭ ᱠᱚ ᱥᱟᱠᱟᱢ, ᱱᱚᱜᱼᱚᱭ ᱥᱟᱨᱡᱚᱢ ᱥᱟᱠᱟᱢ ᱛᱮᱞᱮ ᱯᱤᱴᱷᱟᱹᱭᱟ ᱥᱟᱠᱨᱟᱛ ᱨᱮ ᱟᱨᱠᱤ᱾ ᱥᱟᱨᱡᱚᱢ ᱵᱤᱨ ᱞᱮ ᱦᱮᱡ ᱠᱟᱱᱟ, ᱥᱟᱨᱡᱚᱢ ᱵᱤᱨ, ᱱᱚᱜᱼᱚᱭ ᱥᱟᱨᱡᱚᱢ ᱫᱟᱨᱮ ᱠᱚ, ᱱᱚᱜᱼᱚᱭ ᱫᱟᱨᱮ, ᱱᱚᱜᱼᱚᱭ ᱥᱟᱠᱟᱢ, ᱥᱟᱠᱟᱢ ᱛᱮᱞᱮ ᱯᱤᱴᱷᱟᱹᱭᱟᱠᱚ᱾ ᱟᱨ ᱥᱟᱨᱡᱚᱢ ᱵᱤᱨ ᱠᱚ ᱡᱟᱦᱟᱸᱭ ᱵᱟᱯᱮ ᱧᱮᱞ ᱟᱠᱟᱫ ᱛᱟᱵᱚᱱᱟ, ᱧᱮᱞ ᱛᱟᱵᱚᱱ ᱯᱮ ᱟᱨᱠᱤ᱾ ᱚᱱᱠᱟ ᱥᱟᱠᱟᱢ ᱠᱚ ᱦᱮᱡ ᱦᱩᱭᱩᱜ ᱠᱟᱱᱟ ᱥᱟᱠᱨᱟᱛ ᱞᱟᱹᱜᱤᱫ᱾ ᱥᱟᱠᱨᱟᱛ ᱥᱮᱴᱮᱨᱚᱜ ᱠᱟᱱᱟ ᱛᱚ, ᱞᱟᱦᱟ ᱨᱮ ᱥᱟᱠᱟᱢ ᱠᱚ ᱦᱮᱡ ᱤᱫᱤ ᱠᱟᱜ ᱦᱩᱭᱩᱜ ᱠᱟᱱᱟ᱾ ᱵᱤᱨ, ᱱᱚᱝᱠᱟ ᱫᱚ ᱵᱤᱨ, ᱚᱱᱮ ᱚᱱᱠᱟᱱᱟᱜ ᱦᱮᱡ ᱦᱩᱭᱩᱜᱼᱟ᱾ ᱟᱨ ᱱᱤᱛᱚᱜ ᱫᱚ ᱥᱟᱠᱟᱢ ᱞᱮ ᱦᱮᱡ ᱮᱫᱟ, ᱥᱟᱠᱟᱢ ᱦᱮᱴᱮᱡ ᱞᱮ ᱦᱮᱡ ᱠᱟᱱᱟ, ᱥᱟᱠᱨᱟᱛ ᱥᱟᱠᱟᱢ ᱦᱮᱴᱮᱡ᱾ ᱥᱟᱠᱟᱢ ᱠᱚ, ᱫᱟᱹᱛᱟᱹᱱᱤ ᱠᱚ, ᱪᱟᱨᱮᱡ ᱠᱚ᱾ ᱧᱮᱞᱮᱫ ᱛᱟᱵᱚᱱᱟ ᱯᱮ, ᱱᱚᱜᱼᱚᱭ ᱦᱚᱨ ᱦᱮᱡ ᱠᱟᱱᱟ ᱟᱨᱠᱤ, ᱱᱚᱝᱠᱟ ᱛᱮ ᱵᱤᱨ ᱛᱟᱞᱟ ᱛᱟᱞᱟ ᱛᱮ ᱦᱚᱨ ᱢᱮᱱᱟᱜᱼᱟ᱾ ᱟᱨ ᱵᱤᱨ ᱞᱟᱹᱭ ᱛᱟᱵᱚᱱ ᱯᱮ, ᱥᱟᱨᱡᱚᱢ ᱵᱤᱨ ᱠᱚ ᱡᱟᱦᱟᱸᱭ ᱠᱚ ᱵᱟᱯᱮ ᱧᱮᱞ ᱟᱠᱟᱫᱼᱟ, ᱟᱞᱮ ᱥᱩᱨ ᱨᱮ ᱧᱮᱞ ᱦᱚᱪᱚ ᱯᱮ ᱦᱩᱭᱩᱜ ᱠᱟᱱᱟ ᱵᱞᱚᱜ ᱵᱷᱤᱰᱤᱭᱳ ᱛᱮ ᱦᱚᱞᱮᱣ᱾ ᱵᱟᱵᱟ ᱜᱳ, ᱪᱮᱫ ᱮᱢ ᱪᱤᱠᱟᱹᱭᱮᱫᱟ? ᱦᱮᱸ? ᱦᱟᱭ ᱢᱮ, ᱦᱟᱭ ᱢᱮ᱾ ᱦᱮᱸ ᱠᱤ? ᱱᱚᱝᱠᱟ ᱴᱟᱴᱟ ᱠᱚ᱾ ᱞᱟᱹᱭ ᱢᱮ ᱴᱟᱴᱟ, ᱤᱱᱟᱹᱜ ᱜᱮᱞᱮ ᱩᱫᱩᱜ ᱟᱯᱮᱭᱟ, ᱞᱟᱹᱭ ᱢᱮ᱾ ᱦᱳᱭ, ᱞᱟᱹᱭ ᱢᱮ ᱫᱷᱤᱱᱟᱹᱝ᱾ ᱫᱷᱤᱱᱟᱹᱝ᱾ ᱥᱟᱠᱨᱟᱛ ᱯᱤᱴᱷᱟᱹ ᱥᱚᱢᱚᱭ᱾ ᱟᱯᱮ ᱯᱮ ᱯᱤᱴᱷᱟᱹᱭᱟ ᱥᱮ ᱵᱟᱝ, ᱠᱩᱞᱤ ᱠᱚᱢᱮ᱾ ᱟᱯᱮ ᱯᱤᱴᱷᱟᱹᱭ ᱫᱟᱯᱮ ᱥᱮ ᱵᱟᱝ? ᱦᱮᱸ, ᱞᱟᱹᱭ ᱯᱮ ᱦᱟᱸᱜ᱾ ᱞᱟᱹᱭ ᱯᱮ ᱟᱯᱮ᱾ ᱠᱚᱢᱮᱱᱴ ᱛᱮ᱾ ᱠᱚᱢᱮᱱᱴ ᱛᱮ᱾